ᱥᱟᱱᱟᱢ ᱠᱚ ᱱᱤᱨᱢᱟᱭ ᱵᱮᱣᱨᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱦᱩᱨᱜᱟᱹᱞᱤᱭᱟᱹ ᱯᱷᱩᱨᱜᱟᱹᱞᱤᱭᱟᱹ, ᱥᱟᱶᱛᱟ ᱫᱚᱨᱚᱫᱤᱭᱟᱹ ᱞᱟᱹᱣᱲᱤᱭᱟᱹ, ᱯᱟᱹᱨᱩᱠᱷᱤᱭᱟᱹ ᱨᱩᱥᱤᱠᱤᱭᱟᱹ, ᱚᱱᱚᱞᱤᱭᱟᱹ ᱚᱱᱚᱬᱦᱤᱭᱟᱹ, ᱢᱟᱹᱱᱟᱱ ᱜᱩᱱᱟᱱ ᱯᱩᱨᱩᱫᱷᱩᱞ ᱠᱚᱴᱷᱮᱱ ᱤᱧ ᱯᱟᱦᱴᱟ ᱥᱮᱫ ᱠᱷᱚᱱ ᱥᱚᱱᱚᱛ ᱥᱟᱶᱛᱟ ᱫᱩᱞᱟᱹᱲ ᱞᱟᱥᱟᱬᱦᱮᱫ ᱜᱚᱰ ᱡᱚᱦᱟᱨ᱾ ᱛᱮᱦᱮᱧ ᱯᱩᱭᱞᱩ ᱵᱮᱣᱨᱟ ᱵᱚᱱ ᱟᱸᱡᱚᱢᱟ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱥᱟᱨᱱᱟ ᱫᱷᱚᱨᱚᱢ ᱦᱤᱛᱞᱟᱹᱭ, ᱥᱟᱨᱱᱟ ᱫᱷᱚᱨᱚᱢ ᱦᱤᱨᱞᱟᱹ᱾ ᱢᱟᱜᱽ ᱵᱚᱸᱜᱟ ᱵᱩᱨᱩ ᱠᱩᱱᱟᱹᱢᱤ, ᱜᱩᱨᱩ ᱧᱮᱯᱮᱞ, ᱜᱩᱨᱩ ᱫᱚᱨᱥᱚᱱ᱾ ᱢᱟᱦᱟ ᱢᱟᱹᱦᱤᱛ ᱦᱩᱭᱩᱜ ᱠᱟᱱᱟ 26/2/2021, ᱡᱟᱹᱨᱩᱢ ᱢᱟᱦᱟ᱾ ᱴᱷᱟᱶ ᱰᱟᱸᱰᱵᱩᱥ ᱰᱟᱦᱟᱨᱰᱤ, ᱵᱷᱚᱸᱡᱽ ᱫᱤᱥᱚᱢ, ᱳᱰᱤᱥᱟ ᱯᱚᱱᱚᱛ᱾ ᱟᱭᱳ ᱵᱟᱵᱟ ᱟᱨ ᱵᱚᱭᱦᱟ ᱢᱤᱥᱤ ᱠᱚ, ᱜᱚᱨᱚᱡᱽ ᱥᱟᱛᱞᱟᱣ ᱵᱟᱲᱟᱭ ᱚᱪᱚᱭᱮᱫ ᱵᱚᱱᱟᱹᱧ ᱜᱩᱨᱩ ᱦᱤᱨᱤ, ᱜᱩᱨᱩ ᱧᱮᱯᱮᱞ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱟᱵᱚ ᱪᱮᱛᱟᱱ ᱫᱟᱭᱟ ᱢᱟᱭᱟ, ᱞᱟᱥᱟᱬᱦᱮᱫ ᱜᱮ ᱵᱩᱜᱤ ᱠᱟᱹᱢᱤ ᱨᱮᱱᱟᱝ ᱜᱩᱱ ᱢᱟᱦᱟ ᱢᱟᱱᱟᱣ ᱵᱟᱛᱟᱣ ᱟᱨ ᱦᱤᱛ ᱨᱤᱛ ᱦᱟᱹᱨᱡᱚᱝ ᱨᱮᱱᱟᱜ ᱦᱤᱛᱞᱟᱹᱭ ᱫᱷᱚᱨᱚᱢ ᱯᱩᱛᱷᱤ ᱱᱮᱦᱚᱨ ᱠᱟᱹᱢᱤ ᱦᱚᱨᱟ᱾ ᱤᱝᱨᱮᱡᱽ ᱢᱟᱹᱦᱤᱛ 26/2/2021, ᱡᱟᱹᱨᱩᱢ ᱢᱟᱦᱟ᱾ ᱥᱟᱱᱟᱢ ᱠᱚ ᱜᱚᱨᱚᱡᱽ ᱥᱟᱛᱞᱟᱣ ᱵᱚ ᱱᱮᱣᱛᱟᱭᱮᱱᱟ᱾ ᱠᱟᱹᱢᱤ ᱦᱚᱨᱟ: ᱥᱮᱛᱟᱜ 6 ᱴᱟᱲᱟᱝ ᱚᱠᱛᱚ ᱨᱮ ᱯᱮᱲᱟ ᱟᱛᱟᱝ ᱫᱟᱨᱟᱢ, 7 ᱴᱟᱲᱟᱝ ᱚᱠᱛᱚ ᱨᱮ ᱵᱚᱸᱜᱟ ᱵᱩᱨᱩ ᱮᱛᱚᱦᱚᱵᱚᱜᱼᱟ᱾ 9 ᱴᱟᱲᱟᱝ ᱚᱠᱛᱚ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱪᱷᱟᱯ ᱨᱮ ᱵᱟᱦᱟ ᱢᱟᱨᱟ ᱟᱨᱟᱣ ᱥᱟᱶᱛᱮ ᱛᱷᱩᱢ ᱫᱟᱲᱮ ᱦᱟᱛᱟᱣᱼᱟ᱾ ᱛᱤᱠᱤᱱ 1 ᱴᱟᱲᱟᱝ ᱚᱠᱛᱚ ᱨᱮ ᱫᱷᱚᱨᱚᱢ ᱯᱩᱛᱷᱤ ᱦᱤᱛᱞᱟᱹᱭ ᱱᱮᱦᱚᱨ᱾ 3 ᱴᱟᱲᱟᱝ ᱚᱠᱛᱚ ᱨᱮ ᱜᱩᱨᱩ ᱜᱚᱢᱠᱮ ᱫᱤᱥᱟᱹ ᱞᱟᱹᱭ ᱥᱟᱰᱮ ᱟᱨ ᱯᱮᱲᱟ ᱵᱤᱫᱟᱹᱭ᱾ ᱟᱥᱚᱜ ᱟᱹᱧ ᱥᱟᱱᱟᱢ ᱵᱚᱭᱦᱟ ᱢᱤᱥᱤ ᱠᱚ ᱴᱷᱟᱹᱣᱠᱟᱹ ᱟᱠᱟᱱ ᱫᱤᱱ ᱨᱮᱵᱚᱱ ᱥᱮᱴᱮᱨᱚᱜᱼᱟ ᱢᱮᱱᱛᱮ᱾ ᱱᱤᱛᱚᱜ ᱵᱚᱱ ᱟᱸᱡᱚᱢᱟ ᱜᱳᱵᱤᱱᱫᱚ ᱪᱚᱱᱫᱨᱚ ᱦᱟᱸᱥᱫᱟ ᱛᱤᱠᱤᱱᱟᱜ ᱢᱤᱫ ᱵᱟᱨ ᱯᱚᱫ ᱠᱟᱛᱷᱟ᱾ ᱩᱱᱠᱤᱱ ᱠᱤᱱ ᱦᱩᱭᱩᱜ ᱠᱟᱱᱟ ᱟᱵᱚ ᱥᱟᱱᱛᱟᱲ ᱟᱞᱵᱚᱢ ᱨᱤᱱᱤᱡ ᱥᱮᱨᱮᱧ ᱵᱟᱲᱚᱦᱤ᱾ ᱮᱱᱮᱢ ᱵᱮᱣᱨᱟ ᱯᱟᱦᱴᱟ ᱥᱮᱫ ᱠᱷᱚᱱ, ᱟᱹᱞᱤᱧ ᱯᱟᱦᱴᱟ ᱠᱷᱚᱱ ᱥᱟᱹᱜᱩᱱ ᱡᱚᱦᱟᱨ᱾ ᱥᱟᱹᱜᱩᱱ ᱡᱚᱦᱟᱨ, ᱥᱟᱹᱜᱩᱱ ᱡᱚᱦᱟᱨ᱾ ᱟᱨ ᱟᱹᱵᱤᱱᱟᱜ ᱧᱩᱛᱩᱢ? ᱡᱚᱦᱟᱨ, ᱟᱹᱞᱤᱧ ᱯᱟᱦᱴᱟ ᱠᱷᱚᱱᱟᱜ ᱦᱚᱸ᱾ ᱡᱚᱦᱟᱨ ᱜᱮ, ᱡᱚᱦᱟᱨ ᱜᱮ, ᱥᱟᱹᱜᱩᱱ ᱡᱚᱦᱟᱨ᱾ ᱟᱪᱪᱷᱟ, ᱟᱹᱵᱤᱱᱟᱜ ᱧᱩᱛᱩᱢ ᱱᱟᱦᱟᱜ ᱞᱮᱠᱟ ᱵᱟᱹᱞᱤᱧ ᱵᱟᱲᱟᱭᱟ, ᱠᱷᱟᱹᱞᱤ ᱤᱭᱩᱴᱩᱵᱽ ᱟᱹᱞᱤᱧ ᱫᱚ ᱜᱳᱵᱤᱱᱫᱚ ᱪᱚᱱᱫᱨᱚ ᱦᱟᱸᱥᱫᱟ ᱱᱟᱜ, ᱞᱤᱨᱤᱥᱤᱥᱴ᱾ ᱟᱪᱪᱷᱟ, ᱢᱚᱴᱟᱢᱩᱴᱤ ᱚᱱᱠᱟ ᱛᱤᱱᱟᱹᱜ ᱥᱮᱨᱮᱧ ᱱᱟᱜ ᱵᱤᱱ ᱚᱰᱚᱠ ᱟᱠᱟᱜᱼᱟ? ᱚᱱᱠᱟᱛᱮ 20ᱴᱤ ᱜᱟᱱ ᱦᱩᱭᱩᱜᱼᱟ᱾ ᱟᱪᱪᱷᱟ, ᱟᱹᱵᱤᱱᱟᱜ ᱢᱚᱛᱚ ᱛᱮ ᱚᱠᱟ ᱥᱮᱨᱮᱧ ᱥᱩᱯᱟᱨᱦᱤᱴ ᱪᱮ ᱫᱤᱥᱚᱢ ᱦᱚᱲ ᱠᱚ ᱠᱩᱥᱤᱭᱟᱠᱟᱜᱼᱟ ᱚᱱᱠᱟᱱᱟᱜ ᱥᱮᱨᱮᱧ ᱞᱮᱠᱟᱱᱟᱜ? ᱯᱷᱳᱨ ᱡᱤ ᱠᱩᱲᱤ᱾ ᱯᱷᱳᱨ ᱡᱤ ᱠᱩᱲᱤ᱾ ᱚᱱᱟ ᱯᱚᱨᱮ ᱨᱤᱛᱩ ᱞᱮᱠᱟ᱾ ᱨᱤᱛᱩ ᱞᱮᱠᱟ᱾ ᱟᱪᱪᱷᱟ, ᱚᱱᱟ ᱥᱮᱨᱮᱧ ᱫᱚ ᱱᱟᱦᱟᱜ ᱫᱤᱥᱚᱢ ᱦᱚᱲ ᱡᱩᱫᱤ ᱠᱚ ᱢᱮᱱᱟ, ᱚᱠᱟ ᱪᱮᱱᱮᱞ ᱨᱮᱠᱚ ᱧᱟᱢᱟ, ᱡᱟᱦᱟᱸᱭ ᱠᱚ ᱡᱩᱫᱤ ᱵᱟᱝ ᱠᱚ ᱧᱮᱞ ᱟᱠᱟᱜᱼᱟ? 4G ᱫᱚ ᱟᱹᱞᱤᱧᱟᱜ ᱪᱮᱱᱮᱞ ᱨᱮᱜᱮ ᱢᱮᱱᱟᱜᱼᱟ, ᱥᱴᱩᱰᱤᱭᱳ ᱵᱷᱟᱨᱥᱚᱱ ᱯᱷᱩᱞ ᱥᱚᱝ, ᱟᱨ ᱚᱧᱡᱚᱞᱤ ᱥᱚᱨᱫᱟᱨ ᱚᱯᱷᱤᱥᱤᱭᱟᱞ ᱨᱮ ᱢᱮᱱᱟᱜᱼᱟ, ᱚᱱᱟ ᱫᱚ ᱥᱚᱨᱴ ᱜᱮ ᱢᱮᱱᱟᱜᱼᱟ, ᱟᱫᱷᱟ ᱜᱮ᱾ ᱚᱱᱟ ᱫᱚ ᱱᱟᱦᱟᱜ ᱟᱹᱣᱨᱤ ᱯᱩᱨᱟᱹᱜᱼᱟ᱾ ᱦᱳᱭ᱾ ᱟᱨ ᱨᱤᱛᱩ ᱞᱮᱠᱟ ᱫᱚ ᱵᱟᱭᱡᱩ ᱢᱩᱨᱢᱩ ᱪᱮᱱᱮᱞ ᱨᱮ ᱢᱮᱱᱟᱜᱼᱟ, ᱚᱸᱰᱮ ᱯᱮ ᱧᱟᱢ ᱫᱟᱲᱮᱭᱟᱜ ᱛᱟᱵᱚᱱ᱾ ᱛᱤᱱᱟᱹᱜ ᱫᱤᱱ ᱠᱷᱚᱱ ᱦᱟᱸᱜ ᱱᱚᱣᱟ ᱟᱞᱵᱟᱢ ᱤᱱᱰᱟᱥᱴᱨᱤ ᱨᱮ ᱢᱮᱱᱟᱜ ᱵᱤᱱᱟ? ᱛᱤᱱᱟᱹᱜ ᱫᱤᱱ ᱠᱷᱚᱱ ᱞᱤᱨᱤᱥᱤᱥᱴ ᱞᱮᱠᱟ ᱵᱤᱱ ᱠᱟᱹᱢᱤ ᱠᱟᱱᱟ? ᱛᱤᱱᱟᱹᱜ ᱫᱤᱱ ᱠᱷᱚᱱ? ᱟᱵᱚ ᱱᱚᱜᱼᱚᱭ 2 ᱥᱮᱨᱢᱟ ᱜᱮ, ᱱᱟᱣᱟ ᱱᱟᱣᱟ᱾ 2 ᱥᱮᱨᱢᱟ ᱜᱮ᱾ ᱦᱳᱭ᱾ ᱛᱚᱵᱮ ᱱᱟᱦᱟᱜ ᱚᱱᱠᱟ ᱟᱹᱰᱤ ᱦᱚᱲ ᱜᱮᱠᱚ ᱩᱨᱩᱢ ᱟᱠᱟᱫ ᱵᱤᱱᱟ᱾ ᱱᱤᱛᱚᱜ ᱦᱟᱹᱵᱤᱡ ᱛᱮ ᱛᱤᱱᱟᱹᱜ ᱜᱟᱱ ᱥᱮᱨᱮᱧ ᱵᱤᱱ ᱚᱞ ᱠᱮᱜᱼᱟ ᱱᱟᱦᱟᱜ? 15ᱴᱤ ᱜᱟᱱ ᱦᱩᱭᱩᱜᱼᱟ᱾ 15ᱴᱤ ᱜᱟᱱ ᱦᱩᱭᱱᱟ᱾ ᱟᱨ ᱨᱤᱞᱤᱡᱽ ᱟᱠᱟᱱᱟ, ᱰᱷᱮᱨ ᱜᱮ ᱨᱤᱞᱤᱡᱽ ᱟᱠᱟᱱᱟ, ᱚᱱᱮ ᱯᱟᱠᱟᱯᱟᱠᱤ 20ᱴᱤ ᱜᱟᱱ ᱫᱚ, ᱟᱫᱚ ᱠᱤᱪᱷᱩ ᱳᱭᱮᱴᱤᱝ ᱨᱮ ᱢᱮᱱᱟᱜᱼᱟ᱾ ᱛᱚᱵᱮ ᱟᱯᱮ ᱞᱤᱨᱤᱥᱤᱥᱴ ᱠᱚᱢᱟ ᱟᱹᱰᱤ ᱪᱮᱦᱨᱟ ᱪᱮᱦᱨᱟ ᱜᱮᱯᱮ ᱚᱞᱟ᱾ ᱡᱟᱦᱟᱸ ᱛᱤᱱᱟᱹᱜ ᱱᱟᱦᱟᱜ ᱟᱹᱵᱤᱱ ᱵᱤᱱ ᱚᱞ ᱟᱠᱟᱫ, ᱚᱱᱟ ᱵᱷᱤᱛᱤᱨ ᱠᱷᱚᱱ ᱟᱹᱵᱤᱱᱟᱜ ᱱᱟᱦᱟᱜ ᱡᱚᱛᱚ ᱠᱷᱚᱱ ᱚᱠᱟ ᱵᱤᱱ ᱠᱩᱥᱤ ᱟᱠᱟᱣᱟᱫᱼᱟ? ᱨᱤᱛᱩ ᱞᱮᱠᱟ᱾ ᱨᱤᱛᱩ ᱞᱮᱠᱟ᱾ ᱟᱪᱪᱷᱟ, ᱱᱚᱣᱟ ᱡᱟᱦᱟᱸ ᱡᱮ ᱥᱮᱨᱮᱧ ᱠᱚᱯᱮ ᱚᱞᱟ, ᱱᱚᱣᱟ ᱫᱚ ᱚᱱᱟ ᱞᱤᱨᱤᱥᱤᱥᱴ ᱠᱚᱣᱟᱜ ᱡᱤᱵᱚᱱ ᱨᱮ ᱱᱚᱝᱠᱟ ᱠᱤᱪᱷᱩ ᱜᱷᱚᱴᱚᱱᱟ ᱜᱷᱚᱴᱟᱣ ᱠᱚᱜᱼᱟ, ᱚᱱᱟ ᱠᱚᱠᱚ ᱚᱞᱟ ᱥᱮ ᱪᱮᱫ ᱞᱮᱠᱟ? ᱦᱳᱭ, ᱚᱱᱟ ᱫᱚ ᱵᱤᱥᱮᱥ ᱢᱮᱱᱠᱷᱟᱱ ᱚᱱᱠᱟ ᱜᱷᱚᱴᱟᱜᱼᱟ, ᱛᱟᱨᱯᱚᱨᱮ ᱫᱩᱱᱤᱭᱟᱹ ᱨᱮ ᱡᱟᱦᱟᱸ ᱜᱷᱚᱴᱟᱜ ᱠᱟᱱᱟ, ᱟᱪᱪᱷᱟ, ᱚᱱᱟ ᱤᱫᱤ ᱠᱟᱛᱮ ᱚᱞᱚᱜᱚᱜ ᱠᱟᱱᱟ᱾ ᱟᱪᱪᱷᱟ, ᱱᱚᱣᱟ ᱯᱚᱨᱤᱵᱮᱥ ᱱᱟᱦᱟᱜ ᱡᱟᱦᱟᱸ ᱵᱚ ᱧᱮᱞᱟ, ᱦᱚᱸ, ᱦᱳᱭ, ᱦᱳᱭ᱾ ᱚᱱᱟ ᱤᱫᱤ ᱠᱟᱛᱮ ᱦᱚᱸᱯᱮ ᱚᱞᱟ? ᱦᱳᱭ, ᱦᱳᱭ᱾ ᱟᱪᱪᱷᱟ, ᱛᱚᱵᱮ ᱱᱤᱛᱚᱜ ᱱᱟᱦᱟᱜ ᱱᱮᱠᱥᱴ ᱟᱨᱦᱚᱸ ᱦᱤᱡᱩᱜ ᱠᱚ ᱚᱱᱠᱟ ᱟᱞᱵᱟᱢ ᱠᱚ, ᱟᱯᱠᱚᱢᱤᱝ ᱟᱞᱵᱟᱢ ᱠᱚ ᱢᱮᱱᱟᱜᱼᱟ? ᱟᱯᱠᱚᱢᱤᱝ ᱢᱮᱱᱟᱜᱼᱟ, ᱫᱮᱞᱟ ᱵᱚᱱ ᱮᱱᱮᱡᱼᱟ᱾ ᱫᱮᱞᱟ ᱵᱚᱱ ᱮᱱᱮᱡᱼᱟ᱾ ᱦᱳᱭ᱾ ᱟᱪᱪᱷᱟ, ᱱᱚᱣᱟ ᱫᱚ ᱱᱟᱦᱟᱜ ᱛᱤᱥ ᱨᱤᱞᱤᱡᱚᱜ ᱠᱟᱱᱟ? ᱨᱤᱞᱤᱡᱽ ᱫᱚ ᱱᱟᱦᱟᱜ ᱵᱟᱹᱞᱤᱧ ᱢᱮᱱ ᱫᱟᱲᱮᱭᱟᱜᱼᱟ᱾ ᱟᱪᱪᱷᱟ, ᱚᱱᱟ ᱢᱟ ᱯᱨᱚᱰᱭᱩᱥᱚᱨ ᱠᱚ ᱠᱚ ᱞᱟᱹᱭ ᱫᱟᱲᱮᱭᱟᱜᱼᱟ᱾ ᱦᱳᱭ, ᱦᱳᱭ᱾ ᱟᱨ ᱛᱚᱵᱮ ᱱᱟᱦᱟᱜ ᱨᱮᱠᱚᱨᱰᱤᱝ ᱠᱚᱫᱚ ᱦᱩᱭ ᱟᱠᱟᱱᱟ? ᱨᱮᱠᱚᱨᱰᱤᱝ ᱫᱚ ᱟᱹᱣᱨᱤᱭᱟ, ᱥᱤᱵᱤᱨ ᱨᱮ ᱱᱟᱦᱟᱜ ᱯᱨᱳᱜᱨᱟᱢ ᱢᱮᱱᱟᱜᱼᱟ, ᱪᱚᱱᱫᱚᱱ ᱵᱟᱥᱠᱮ ᱥᱴᱩᱰᱤᱭᱳ ᱨᱮ᱾ ᱟᱪᱪᱷᱟ, ᱚᱱᱠᱟ ᱟᱹᱵᱤᱱ ᱫᱚ ᱚᱞ ᱥᱩᱢᱩᱝ ᱵᱤᱱ ᱚᱞ ᱟᱠᱟᱫᱟ ᱪᱮ ᱛᱤᱱᱟᱹᱜ ᱜᱟᱱ ᱵᱤᱱ ᱥᱮᱨᱮᱧ ᱦᱚᱸᱵᱤᱱ ᱥᱮᱨᱮᱧ ᱟᱠᱟᱫᱼᱟ? ᱟᱹᱞᱤᱧ ᱫᱚ ᱵᱤᱥᱮᱥ ᱚᱞ ᱜᱮᱞᱤᱧ ᱚᱞᱟ, ᱟᱫᱚ ᱢᱤᱫᱴᱟᱜ ᱜᱮᱞᱤᱧ ᱵᱷᱚᱭᱮᱥ ᱞᱤᱧ ᱮᱢ ᱟᱠᱟᱫᱼᱟ, ᱥᱮᱨᱮᱧ ᱟᱠᱟᱫ ᱞᱤᱧ 4G ᱠᱩᱲᱤ ᱨᱮ ᱱᱟᱦᱟᱜ᱾ 4G ᱠᱩᱲᱤ ᱨᱮ᱾ ᱦᱳᱭ, ᱦᱳᱭ᱾ ᱟᱪᱪᱷᱟ, ᱟᱹᱵᱤᱱᱟᱜ ᱚᱱᱩᱢᱟᱱ ᱛᱮ, ᱟᱹᱵᱤᱱᱟᱜ ᱟᱭ ᱩᱢᱟᱹᱱ ᱛᱮ ᱡᱮ ᱫᱤᱥᱚᱢ ᱦᱚᱲ ᱟᱹᱵᱤᱱ ᱜᱚᱲᱚ ᱥᱚᱯᱚᱦᱚᱫ ᱞᱮᱠᱟ ᱢᱮᱱᱟᱜ ᱠᱚᱣᱟ ᱪᱮ ᱚᱱᱠᱟ ᱫᱚ ᱱᱟᱦᱟᱜ ᱵᱟᱹᱵᱤᱱ ᱵᱩᱡᱷᱟᱹᱣ ᱟᱠᱟᱫᱼᱟ? ᱵᱟᱝᱟ, ᱥᱟᱶᱨᱮ ᱢᱮᱱᱟᱜ ᱠᱚᱣᱟ, ᱟᱠᱚᱣᱟᱜ ᱟᱹᱥᱤᱥ ᱧᱟᱢ ᱟᱠᱟᱱᱟ ᱟᱹᱰᱤ ᱜᱮ᱾ ᱟᱨ ᱪᱮᱫᱟᱜ ᱥᱮ ᱠᱚᱢᱮᱱᱴ ᱠᱚᱨᱮ ᱞᱤᱧ ᱧᱮᱞ ᱟᱠᱟᱫᱼᱟ, ᱟᱨ ᱵᱷᱤᱭᱩᱡᱽ ᱦᱚᱸ ᱚᱱᱠᱟ ᱜᱮ ᱵᱟᱲᱦᱟᱣ ᱟᱠᱟᱱᱟ᱾ ᱫᱤᱥᱚᱢ ᱦᱚᱲᱟᱜ ᱡᱩᱫᱤ ᱜᱚᱲᱚ ᱥᱚᱯᱚᱦᱚᱫ ᱵᱟᱭ ᱧᱟᱢᱚᱜᱼᱟ, ᱟᱹᱞᱤᱧ ᱛᱮᱦᱮᱧ ᱢᱟᱱᱮ ᱱᱚᱣᱟ ᱥᱴᱮᱡᱽ ᱛᱮ ᱪᱮ ᱟᱨ ᱵᱟᱹᱞᱤᱧ ᱞᱟᱦᱟ ᱫᱟᱲᱮᱭᱟᱜᱼᱟ ᱦᱩᱱᱟᱹᱝ᱾ ᱟᱠᱚᱣᱟᱜ ᱟᱹᱥᱤᱥ ᱛᱮᱜᱮ ᱢᱟᱱᱮ ᱛᱮᱦᱮᱧ ᱱᱤᱱᱟᱹᱜ ᱞᱮᱵᱮᱞ ᱛᱮᱞᱤᱧ ᱥᱮᱴᱮᱨ ᱟᱠᱟᱱᱟ᱾ ᱟᱪᱪᱷᱟ, ᱛᱚᱵᱮ ᱟᱹᱵᱤᱱᱟᱜ ᱯᱷᱮᱵᱟᱨᱟᱭᱤᱴ ᱥᱮᱨᱮᱧ ᱱᱟᱦᱟᱜ ᱡᱟᱦᱟᱸ ᱵᱤᱱ ᱢᱮᱱᱮᱫᱼᱟ, ᱚᱱᱟ ᱟᱞᱮᱨᱮᱱ ᱱᱩᱠᱩ ᱚᱰᱤᱭᱮᱱᱥ ᱠᱚᱵᱤᱱ ᱟᱸᱡᱚᱢ ᱦᱚᱪᱚ ᱫᱟᱲᱮᱭᱟᱠᱚᱣᱟ ᱵᱟᱨ ᱯᱚᱫ ᱜᱟᱱ? ᱠᱷᱟᱴᱚ ᱢᱟᱪᱷᱟᱛᱮ᱾ ᱠᱷᱟᱴᱚ ᱢᱟᱪᱷᱟᱛᱮ᱾ ᱟᱵᱚ ᱢᱟ ᱥᱮᱨᱮᱧ ᱜᱟᱵᱟᱱᱤᱭᱟᱹ ᱦᱚᱲ, ᱢᱟᱱᱮ ᱵᱷᱚᱭᱮᱥ ᱩᱱᱟᱹᱜ ᱠᱣᱟᱞᱤᱴᱤ ᱛᱟᱵᱚᱱ ᱵᱟᱹᱪᱩᱜ ᱟᱹᱱᱤᱡ᱾ ᱮᱱᱛᱮ ᱨᱮᱦᱚᱸ᱾ ᱵᱟᱠᱷᱟᱱ ᱢᱟ ᱦᱩᱱᱟᱹᱝ ᱟᱸᱡᱚᱢ ᱦᱚᱪᱚ ᱠᱮᱫ ᱦᱩᱱᱟᱹᱝ᱾ ᱦᱳᱭ, ᱟᱫᱚ ᱞᱤᱨᱤᱥᱤᱥᱴ ᱠᱚᱦᱚᱸ ᱠᱚ ᱥᱮᱨᱮᱧ ᱜᱮᱭᱟ ᱥᱮᱨᱮᱧ ᱢᱟ᱾ ᱡᱮᱦᱮᱛᱩ ᱩᱱᱠᱩ ᱢᱤᱫᱴᱤᱡ ᱞᱤᱨᱤᱠᱥ ᱠᱚ ᱮᱢᱟ ᱠᱚᱣᱟ, ᱢᱤᱫᱴᱤᱡ ᱢᱟᱱᱮ ᱵᱷᱟᱵᱚᱱᱟ ᱛᱟᱦᱮᱱᱟ, ᱵᱷᱟᱵᱚᱱᱟ ᱠᱚ ᱯᱨᱚᱠᱟᱥᱟ᱾ ᱦᱚᱸ᱾ ᱟᱫᱚ ᱚᱱᱟ ᱱᱟᱥᱮ ᱱᱟᱥᱮ ᱦᱩᱱᱟᱹᱝ ᱵᱤᱱ ᱟᱸᱡᱚᱢ ᱧᱚᱜ ᱦᱚᱪᱚ ᱵᱚᱱ ᱠᱷᱟᱱ ᱫᱚ᱾ ᱴᱷᱤᱠ ᱜᱮᱭᱟ, ᱴᱷᱤᱠ ᱜᱮᱭᱟ, ᱱᱤᱦᱟᱹᱛ ᱜᱮ᱾ ᱥᱤᱵᱤᱞ ᱥᱤᱵᱤᱞ ᱠᱟᱛᱷᱟ ᱛᱮ ᱜᱟᱛᱮ, ᱟᱢ ᱫᱚᱢ ᱵᱷᱩᱞᱟᱹᱣ ᱞᱤᱫᱤᱧ᱾ ᱦᱮᱲᱮᱢ ᱦᱮᱲᱮᱢ ᱠᱟᱛᱷᱟ ᱛᱮ ᱜᱟᱛᱮ, ᱟᱢ ᱫᱚᱢ ᱨᱤᱡᱷᱟᱹᱣ ᱞᱤᱫᱤᱧ᱾ ᱥᱤᱵᱤᱞ ᱥᱤᱵᱤᱞ ᱠᱟᱛᱷᱟ ᱛᱮ ᱜᱟᱛᱮ, ᱟᱢ ᱫᱚᱢ ᱵᱷᱩᱞᱟᱹᱣ ᱞᱤᱫᱤᱧ᱾ ᱦᱮᱲᱮᱢ ᱦᱮᱲᱮᱢ ᱠᱟᱛᱷᱟ ᱛᱮ ᱜᱟᱛᱮ, ᱟᱢ ᱫᱚᱢ ᱨᱤᱡᱷᱟᱹᱣ ᱞᱤᱫᱤᱧ᱾ ᱟᱹᱰᱤ ᱟᱹᱰᱤ ᱥᱟᱨᱦᱟᱣ᱾ ᱱᱚᱣᱟ ᱥᱮᱨᱮᱧ ᱢᱟ ᱟᱹᱞᱤᱧ ᱦᱚᱸᱞᱤᱧ ᱧᱮᱞ ᱟᱠᱟᱫ ᱜᱮᱭᱟ, ᱟᱹᱰᱤ ᱥᱟᱸᱜᱮ ᱠᱚ ᱠᱩᱥᱤᱭᱟᱠᱟᱫᱼᱟ᱾ ᱛᱚᱵᱮ ᱢᱩᱪᱟᱹᱫ ᱨᱮᱞᱤᱧ ᱥᱟᱨᱦᱟᱣ ᱠᱤᱱᱟ ᱞᱤᱨᱤᱥᱤᱥᱴ ᱜᱚᱢᱠᱮ ᱛᱟᱹᱠᱤᱱ, ᱟᱹᱰᱤ ᱟᱹᱰᱤ ᱥᱟᱨᱦᱟᱣ ᱟᱹᱠᱤᱱᱟᱜ ᱚᱠᱛᱚ ᱠᱤᱱ ᱮᱢ ᱟᱹᱠᱤᱱᱟᱜ ᱚᱠᱛᱚ ᱟᱹᱞᱤᱧ ᱯᱟᱦᱴᱟ ᱠᱷᱚᱱ ᱮᱢ ᱠᱮᱫ ᱠᱷᱟᱹᱛᱤᱨ᱾ ᱢᱟ ᱛᱚᱵᱮ ᱥᱟᱱᱟᱢ ᱠᱚ ᱡᱚᱦᱟᱨ᱾